ᱛᱮ᱾ ᱢᱟᱲᱟᱝ ᱯᱟᱛᱲᱟ ᱮᱢᱟᱢᱟ, ᱯᱷᱩᱲᱩᱜ ᱮᱢᱟᱢᱟ, ᱜᱤᱞᱟᱹᱥ ᱫᱟᱜ ᱮᱢᱟᱢᱟ, ᱵᱩᱞᱩᱝ ᱮᱢᱟᱢᱟ, ᱢᱟᱹᱨᱤᱪ ᱮᱢᱟᱢᱟ, ᱞᱤᱢᱵᱩ ᱮᱢᱟᱢᱟ, ᱥᱟᱞᱟᱰ ᱢᱟᱞᱟᱰ ᱪᱮᱫ ᱠᱚᱪᱚ ᱮᱢᱟᱢᱟ, ᱡᱤᱞ ᱫᱚ ᱢᱩᱪᱟᱹᱫ ᱨᱮ ᱮᱢᱟᱢᱟᱭ᱾ ᱡᱚᱢ ᱵᱤ ᱵᱟᱲᱟ ᱠᱟᱛᱮ᱾ ᱟᱨ ᱡᱚᱢ ᱫᱚ ᱠᱷᱟᱥ ᱠᱟᱨ ᱡᱤᱞ ᱡᱚᱢ ᱜᱮᱢ ᱪᱟᱞᱟᱣ ᱟᱠᱟᱱᱟ᱾ ᱟᱫᱚ ᱴᱷᱤᱠ ᱜᱮᱭᱟ, ᱚᱱᱠᱟ ᱜᱮ ᱟᱯᱮ ᱞᱟᱹᱜᱤᱫ ᱦᱚᱸ ᱥᱟᱯᱲᱟᱣ ᱫᱚ ᱢᱮᱱᱟᱜ ᱜᱮᱭᱟ᱾ ᱛᱚ ᱚᱱᱟ ᱞᱮ ᱴᱷᱤᱠᱟᱹᱭᱮᱫᱼᱟ ᱛᱤᱱᱟᱹᱜ ᱦᱚᱲ ᱠᱷᱟᱥ ᱠᱟᱨ ᱟᱞᱮ ᱛᱟᱺᱜᱤ ᱠᱟᱛᱮ ᱢᱮᱱᱟᱜ ᱠᱚᱣᱟ, ᱩᱱᱠᱩ ᱞᱟᱹᱜᱤᱫ ᱚᱱᱟ ᱫᱚ ᱥᱟᱯᱲᱟᱣ ᱠᱟᱛᱮ ᱞᱮ ᱫᱚᱦᱚ ᱟᱠᱟᱫᱼᱟ᱾ ᱟᱨᱤᱧ ᱥᱟᱨᱦᱟᱣ ᱠᱚᱣᱟ ᱡᱟᱦᱟᱸᱭ ᱠᱚ ᱱᱤᱡᱮᱨᱟᱜ ᱜᱟᱹᱰᱤ ᱛᱮᱯᱮ ᱦᱮᱡ ᱟᱠᱟᱱᱟ, ᱩᱱᱠᱩ ᱫᱚ ᱥᱟᱨᱦᱟᱣ᱾ ᱟᱨ ᱡᱟᱦᱟᱸᱭ ᱠᱚ ᱡᱩᱫᱤ ᱦᱚᱲᱟᱜ ᱜᱟᱹᱰᱤ ᱨᱮ ᱪᱚᱜᱟ ᱠᱟᱛᱮ ᱯᱮ ᱦᱮᱡ ᱟᱠᱟᱱᱟ, ᱩᱱᱠᱩ ᱫᱚ ᱵᱟᱹᱲᱛᱤ ᱥᱟᱨᱦᱟᱣ᱾ ᱪᱮᱫᱟᱜ ᱥᱮ ᱜᱟᱹᱰᱤ ᱵᱟᱞᱟ ᱵᱟᱭ ᱧᱮᱞ ᱵᱷᱟᱜᱟᱣ ᱟᱠᱟᱱ ᱵᱷᱳᱨ ᱱᱩᱭ ᱫᱚ ᱦᱟᱸᱜ ᱵᱟᱭ ᱪᱟᱞᱟᱣ ᱫᱟᱲᱮᱭᱟᱜᱼᱟ᱾ ᱦᱮᱸ ᱥᱮ? ᱟᱫᱚ ᱴᱷᱤᱠ ᱜᱮᱭᱟ, ᱥᱟᱱᱟᱢ ᱧᱮᱧᱮᱞᱤᱭᱟᱹ ᱯᱮᱲᱟ ᱦᱚᱲ ᱠᱚᱜᱮ, ᱟᱯᱮ ᱠᱚ ᱱᱤᱭᱟᱹ ᱡᱩᱜᱽ ᱨᱮᱦᱚᱸ ᱱᱩᱱᱟᱹᱜ ᱢᱩᱞᱞᱚᱵᱟᱱ ᱴᱟᱭᱤᱢ, ᱟᱨ ᱱᱮᱛᱟᱨ ᱦᱚᱲ ᱫᱚ ᱮᱭᱥᱮ ᱠᱟᱹᱡ ᱵᱤᱡᱤ ᱫᱷᱟᱨᱟ ᱜᱮᱠᱚ ᱛᱟᱦᱮᱱ ᱠᱟᱱᱟ, ᱮᱱᱛᱮ ᱨᱮᱦᱚᱸ ᱡᱟᱸᱜᱟ ᱡᱟᱯᱟᱱ ᱠᱟᱛᱮ ᱱᱚᱰᱮ ᱟᱯᱱᱮ ᱛᱮ ᱦᱮᱡ ᱠᱟᱛᱮ ᱱᱚᱣᱟ ᱨᱟᱹᱥᱠᱟᱹ ᱯᱮ ᱮᱱᱡᱚᱭᱮᱫ ᱛᱟᱵᱚᱱᱟ, ᱱᱚᱣᱟ ᱠᱷᱟᱹᱛᱤᱨ ᱟᱞᱮ ᱯᱟᱦᱴᱟ ᱠᱷᱚᱱ ᱟᱹᱰᱤ ᱥᱟᱨᱦᱟᱣ᱾ ᱪᱮᱫᱟᱜ ᱟᱯᱮ ᱵᱮᱜᱚᱨ ᱟᱞᱮ ᱫᱚᱞᱮ ᱚᱫᱷᱩᱨᱟ ᱜᱮᱭᱟ, ᱦᱮᱸ ᱥᱮ? ᱧᱮᱧᱮᱞ ᱦᱚᱲ ᱜᱮ ᱡᱩᱫᱤ ᱵᱟᱠᱚ ᱛᱟᱦᱮᱱᱟ, ᱥᱮᱨᱮᱧ ᱦᱚᱸ ᱵᱟᱞᱮ ᱜᱟᱱᱟ, ᱨᱚᱲ ᱦᱚᱸ ᱵᱟᱞᱮ ᱜᱟᱱᱟ, ᱪᱮᱫ ᱦᱚᱸ ᱵᱟᱞᱮ ᱜᱟᱱᱟ, ᱦᱮᱸ ᱥᱮ? ᱟᱯᱮ ᱠᱚᱣᱟᱜ ᱛᱤ ᱛᱷᱟᱭᱚ ᱥᱩᱡ ᱥᱤᱴᱤ, ᱱᱚᱣᱟ ᱜᱮ ᱛᱟᱞᱮ ᱱᱚᱣᱟ ᱯᱨᱳᱜᱨᱟᱢ ᱟᱹᱰᱤ ᱡᱤᱣᱤᱫ ᱞᱮ ᱟᱹᱭᱠᱟᱹᱣᱟ, ᱢᱮᱱᱫᱚ ᱟᱹᱰᱤ ᱡᱤᱭᱟᱹᱲ ᱞᱮ ᱟᱹᱭᱠᱟᱹᱣᱟ, ᱦᱮᱸ ᱥᱮ? ᱪᱚᱞᱚ ᱡᱳᱨ ᱨᱮ ᱛᱤ ᱛᱷᱟᱭᱚ ᱠᱟᱛᱮ ᱱᱤᱛᱚᱜ ᱱᱚᱣᱟ ᱢᱟᱲᱟᱝ ᱠᱟᱛᱮ ᱟᱨ ᱢᱤᱫ ᱵᱟᱹᱲᱛᱤ ᱠᱷᱚᱱ ᱵᱟᱹᱲᱛᱤ ᱧᱩᱛᱩᱢᱟᱱ ᱥᱤᱝᱜᱟᱨ